ᱥᱟᱱᱟᱢ ᱠᱚ ᱡᱚᱦᱟᱨ ᱜᱮ ᱥᱟᱱᱛᱟᱞᱤ ᱠᱞᱟᱥᱮᱥ ᱨᱮ᱾ ᱛᱤᱦᱤᱧ ᱫᱚ ᱟᱵᱚ ᱵᱚᱱ ᱧᱮᱞᱮᱫ ᱠᱟᱱᱟ 11 ᱠᱞᱟᱥ ᱨᱮᱱᱟᱜ ᱟᱱᱥᱟᱨ ᱠᱤ, ᱡᱟᱦᱟᱸ ᱫᱚ 22 ᱛᱟᱹᱨᱤᱠᱷ ᱦᱤᱞᱳᱜ ᱮᱠᱡᱟᱢ ᱠᱚ ᱚᱞ ᱠᱮᱜᱼᱟ᱾ ᱟᱨ ᱟᱵᱚ ᱵᱷᱤᱰᱤᱭᱳ ᱵᱮᱱᱟᱣ ᱨᱮ ᱱᱟᱥᱮᱱᱟᱜ ᱵᱤᱞᱚᱢ ᱦᱩᱭᱱᱟ, ᱱᱟᱥᱮᱱᱟᱜ ᱥᱚᱢᱚᱥᱥᱟ ᱛᱟᱦᱮᱸ ᱠᱟᱱᱟ ᱚᱱᱟ ᱤᱭᱟᱹᱛᱮ᱾ ᱛᱚ ᱫᱮᱞᱟ ᱵᱷᱤᱰᱤᱭᱳ ᱵᱟᱝ ᱵᱤᱞᱚᱢ ᱠᱟᱛᱮ ᱟᱵᱚ ᱫᱮᱞᱟ ᱥᱤᱫᱷᱟᱹ ᱟᱱᱥᱟᱨ ᱠᱤ ᱵᱚᱱ ᱧᱮᱞ ᱞᱮᱜᱮ ᱱᱚᱣᱟ ᱨᱮᱱᱟᱜ ᱟᱱᱥᱟᱨ ᱪᱮᱫ ᱠᱚ ᱦᱩᱭᱩᱜ ᱠᱟᱱᱟ᱾ ᱟᱨ ᱟᱯᱮ ᱢᱤᱞᱟᱹᱣ ᱡᱟᱨᱣᱟᱭ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱦᱟᱸᱜ ᱛᱤᱱᱟᱹᱜ ᱴᱤ ᱠᱚᱥᱪᱮᱱᱥ ᱯᱮ ᱥᱟᱹᱦᱤᱭᱮᱫ ᱠᱟᱱᱟ᱾ ᱛᱚ ᱫᱮᱞᱟ ᱵᱷᱤᱰᱤᱭᱳ ᱵᱚᱱ ᱮᱦᱚᱵ ᱞᱮᱜᱮ᱾ 1 ᱱᱟᱢᱵᱟᱨ ᱨᱮ ᱠᱚᱥᱪᱮᱱ ᱛᱟᱦᱮᱸ ᱠᱟᱱᱟ, ᱥᱤᱨᱡᱚᱱ ᱜᱟᱭᱟᱱ ᱯᱩᱛᱷᱤ ᱞᱮᱠᱟᱛᱮ ᱤᱯᱤᱞ ᱟᱨ ᱮᱸᱜᱮᱞ ᱛᱟᱞᱟᱨᱮ ᱪᱮᱫ ᱥᱟᱹᱜᱟᱹᱭ ᱢᱮᱱᱟᱜᱼᱟ? ᱮ ᱨᱮ ᱢᱮᱱᱟᱜᱼᱟ ᱜᱟᱛᱮ ᱠᱩᱲᱤ ᱥᱟᱹᱜᱟᱹᱭ, ᱵᱟᱞᱟ ᱠᱩᱲᱤ ᱥᱮ ᱦᱤᱞᱤᱭᱟ ᱥᱮ ᱦᱤᱨᱳᱢᱤᱭᱟ᱾ ᱛᱚ ᱱᱚᱣᱟ ᱨᱮᱭᱟᱜ ᱮᱱᱥᱟᱨ ᱫᱚ ᱦᱩᱭ ᱠᱚᱜᱼᱟ ᱮ ᱱᱟᱢᱵᱟᱨ, ᱜᱟᱛᱮ ᱠᱩᱲᱤ᱾ ᱛᱚ ᱟᱵᱚ ᱫᱚ ᱡᱟᱫᱟ ᱮᱠᱥᱯᱞᱮᱱᱮᱥᱚᱱ ᱵᱟᱵᱚ ᱮᱢᱟ, ᱪᱮᱫᱟᱜ ᱥᱮ ᱵᱷᱤᱰᱤᱭᱳ ᱞᱟᱹᱴᱩᱜ ᱛᱟᱵᱚᱱᱟ, ᱥᱤᱫᱷᱟᱹ ᱮᱱᱥᱟᱨ ᱵᱚᱱ ᱧᱮᱞᱮᱫ ᱠᱟᱱᱟ, ᱦᱳᱭ ᱥᱮ᱾ ᱛᱚ ᱫᱮᱞᱟ ᱫᱚᱥᱟᱨ ᱱᱚᱢᱵᱚᱨ ᱨᱮᱭᱟᱜ ᱠᱚᱥᱪᱮᱱᱥ ᱵᱚᱱ ᱧᱮᱞᱮᱫ ᱠᱟᱱᱟ᱾ 2 ᱱᱚᱢᱵᱚᱨ ᱨᱮᱭᱟᱜ ᱠᱚᱥᱪᱮᱱ ᱠᱟᱱᱟ, ᱪᱚᱨᱚᱱ ᱮᱸᱜᱟᱛ ᱛᱮᱫ ᱫᱚ ᱚᱠᱚᱭᱮ ᱦᱚᱦᱚᱣᱟᱫᱮᱭᱟ? ᱟᱡ ᱨᱮᱱ ᱠᱚᱲᱟ ᱥᱮ ᱠᱤᱢᱤᱱ ᱛᱮᱫ ᱥᱮ ᱜᱚᱲᱚᱢ ᱠᱚᱲᱟ ᱥᱮ ᱥᱮᱛᱟ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱠᱤᱢᱤᱱ ᱛᱮᱫ᱾ ᱡᱚᱠᱷᱚᱱ ᱪᱚᱨᱚᱱ ᱮᱸᱜᱟᱛ ᱠᱩᱧ ᱨᱮ ᱫᱚᱱ ᱞᱮᱠᱟ ᱪᱤᱡᱮ ᱟᱸᱡᱚᱢ ᱠᱮᱜᱼᱟ, ᱮᱱᱠᱷᱟᱱ ᱵᱟᱹᱦᱩ ᱵᱟᱹᱦᱩ ᱚᱠᱟᱭᱮᱱᱟᱭ ᱜᱚᱲᱚᱢ ᱛᱮᱫ ᱫᱚ, ᱚᱱᱠᱟ ᱠᱟᱛᱮ ᱟᱡ ᱨᱮᱱ ᱠᱤᱢᱤᱱ ᱛᱮᱫ ᱮ ᱦᱚᱦᱚᱣᱟᱭ ᱠᱟᱱᱟᱭ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱠᱤᱢᱤᱱ ᱛᱮᱫ᱾ 3 ᱱᱟᱢᱵᱟᱨ ᱨᱮ ᱠᱚᱥᱪᱮᱱ ᱠᱟᱱᱟ, ᱫᱤᱥᱚᱢ ᱵᱷᱚᱠᱛᱟ ᱠᱟᱹᱦᱱᱤ ᱞᱮᱠᱟᱛᱮ ᱴᱟᱢᱟᱠ ᱨᱩ ᱟᱨ ᱥᱟᱠᱣᱟ ᱥᱟᱰᱮ ᱚᱠᱚᱭᱮ ᱥᱚᱸᱜᱮᱭᱟᱫᱟ? ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱥᱤᱨᱡᱚᱱ᱾ ᱡᱚᱠᱷᱚᱱ ᱥᱤᱫᱩ ᱟᱨ ᱠᱟᱹᱱᱦᱩ ᱟᱜᱼᱥᱟᱨ ᱠᱟᱹᱯᱤ ᱠᱤᱱ ᱥᱟᱵ ᱮᱫ ᱠᱟᱱᱟ, ᱩᱱᱨᱮ ᱥᱤᱨᱡᱚᱱ ᱩᱱᱠᱤᱱᱮ ᱜᱚᱲᱚ ᱟᱹᱠᱤᱱ ᱠᱟᱱᱟ᱾ 4 ᱱᱚᱢᱵᱚᱨ ᱨᱮᱭᱟᱜ ᱠᱚᱥᱪᱮᱱ ᱠᱟᱱᱟ, ᱪᱟᱹᱱᱫᱽᱨᱟᱹᱭ ᱫᱚᱭ ᱢᱩᱞᱤᱡ ᱢᱟᱪᱷᱟ ᱞᱟᱸᱫᱟ ᱠᱟᱛᱮ ᱚᱠᱟᱛᱮ ᱪᱟᱞᱟᱣ ᱮᱱᱟ? ᱚᱲᱟᱜ ᱛᱮ, ᱜᱟᱰᱟ ᱛᱮ, ᱥᱮ ᱵᱤᱨ ᱛᱮ, ᱥᱮ ᱯᱮᱲᱟ ᱚᱲᱟᱜ ᱛᱮ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱚᱲᱟᱜ ᱛᱮ᱾ 5 ᱱᱚᱢᱵᱚᱨ ᱨᱮᱭᱟᱜ ᱠᱚᱥᱪᱮᱱ ᱵᱚᱱ ᱧᱮᱞᱮᱫ ᱠᱟᱱᱟ, ᱟᱥᱟᱲ ᱵᱚᱸᱜᱟ ᱵᱚᱞᱚᱭᱮᱱᱟ ᱥᱟᱶᱛᱮ ᱪᱚᱨᱚᱱ ᱫᱚ ᱪᱮᱫ ᱮ ᱥᱟᱵ ᱠᱮᱫᱟ? ᱱᱟᱦᱮᱞ, ᱯᱟᱨᱠᱚᱢ, ᱞᱚᱴᱟ ᱫᱟᱜ ᱥᱮ ᱦᱟᱴᱟᱜ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱯᱟᱨᱠᱚᱢ᱾ ᱟᱥᱟᱲ ᱵᱚᱸᱜᱟ ᱵᱚᱞᱚ ᱥᱟᱶᱛᱮ ᱪᱚᱨᱚᱱ ᱫᱚ ᱟᱹᱰᱤ ᱟᱭᱢᱟ ᱵᱚᱠᱷᱟᱨ ᱧᱟᱢᱮ ᱠᱟᱱᱟ, ᱡᱟᱦᱟᱸ ᱫᱚ ᱨᱟᱡᱽ ᱨᱳᱜᱽ ᱧᱟᱢᱮ ᱠᱟᱱᱟ᱾ ᱨᱟᱡᱽ ᱨᱳᱜᱽ ᱧᱟᱢᱮ ᱠᱟᱱᱛᱮ ᱩᱱᱤ ᱫᱚ ᱯᱟᱨᱠᱚᱢᱮ ᱥᱟᱵ ᱮᱫ ᱠᱟᱱᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ᱾ ᱟᱹᱰᱤ ᱟᱭᱢᱟ ᱦᱚᱲ ᱵᱟᱝᱪᱚ ᱦᱟᱸᱜ ᱱᱟᱦᱮᱞ ᱯᱮ ᱮᱢ ᱜᱚᱛᱮ ᱟᱠᱟᱜᱼᱟ, ᱛᱚ ᱱᱟᱦᱮᱞ ᱫᱚ ᱱᱚᱣᱟ ᱨᱮᱭᱟᱜ ᱮᱱᱥᱟᱨ ᱵᱟᱝ ᱦᱩᱭᱩᱜᱼᱟ᱾ 6 ᱱᱚᱢᱵᱚᱨ ᱨᱮ ᱠᱚᱥᱪᱮᱱ ᱠᱟᱱᱟ, ᱯᱩᱸᱲ ᱜᱟᱰᱟ ᱨᱮ ᱦᱮᱸᱫᱮ ᱦᱚᱲᱮ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱯᱩᱸᱲ ᱜᱚᱰᱟ ᱨᱮ ᱦᱮᱸᱫᱮ ᱦᱚᱲᱮ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱮ ᱨᱮ ᱢᱮᱱᱟᱜᱼᱟ ᱦᱮᱸᱫᱮ ᱦᱚᱲᱮ, ᱦᱮᱸᱫᱮ ᱨᱟᱦᱮᱲ, ᱯᱟᱲᱦᱟᱜ ᱥᱮ ᱦᱮᱸᱫᱮ ᱫᱟᱹᱞ? ᱛᱚ ᱱᱚᱣᱟ ᱫᱚ ᱦᱩᱭᱩᱜ ᱠᱟᱱᱟ ᱥᱤ ᱱᱟᱢᱵᱟᱨ, ᱯᱟᱲᱦᱟᱜ᱾ ᱱᱚᱣᱟ ᱫᱚ ᱠᱚᱥᱪᱮᱱᱥ ᱯᱟᱲᱦᱟᱣ ᱛᱮᱜᱮ ᱵᱩᱡᱽ ᱧᱟᱢᱚᱜ ᱠᱟᱱᱟ᱾ 7 ᱱᱚᱢᱵᱚᱨ ᱨᱮ ᱠᱚᱥᱪᱮᱱ ᱠᱟᱱᱟ, ᱜᱟᱰᱟ ᱟᱲᱮ ᱪᱟᱞᱟᱜ ᱢᱟᱱᱮ ᱫᱚ ᱪᱮᱫ ᱠᱟᱱᱟ? ᱵᱟᱪᱷᱟᱣ ᱢᱮ᱾ ᱮᱨᱮ, ᱜᱟᱰᱟ ᱜᱩᱯᱤ, ᱜᱟᱹᱭ ᱜᱩᱯᱤ, ᱜᱚᱡ ᱪᱟᱞᱟᱜ ᱥᱮ ᱜᱤᱛᱤᱡ ᱠᱚᱜ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱜᱚᱡ ᱪᱟᱞᱟᱜ᱾ ᱜᱟᱰᱟ ᱟᱲᱮ ᱪᱟᱞᱟᱜ ᱢᱟᱱᱮ ᱫᱚ ᱜᱚᱡ ᱪᱟᱞᱟᱜ᱾ 8 ᱱᱚᱢᱵᱚᱨ ᱨᱮᱭᱟᱜ ᱠᱚᱥᱪᱮᱱ ᱠᱟᱱᱟ, ᱢᱟᱱᱚᱛ ᱠᱚᱵᱤᱛᱟ ᱫᱚ ᱚᱠᱚᱭᱮ ᱚᱞ ᱟᱠᱟᱫᱼᱟ? ᱮ ᱱᱚᱢᱵᱚᱨ ᱨᱮ ᱠᱮ ᱥᱤ ᱴᱩᱰᱩ, ᱵᱟᱵᱩᱞᱟᱞ ᱢᱩᱨᱢᱩ, ᱴᱷᱟᱠᱩᱨ ᱯᱨᱚᱥᱟᱫᱽ ᱢᱩᱨᱢᱩ ᱥᱮ ᱡᱟᱞᱮᱥᱣᱟᱨ ᱥᱚᱨᱮᱱ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱠᱮ ᱥᱤ ᱴᱩᱰᱩ᱾ ᱠᱮ ᱥᱤ ᱴᱩᱰᱩ ᱜᱮ ᱢᱟᱱᱚᱛ ᱠᱚᱵᱤᱛᱟ ᱫᱚᱭ ᱚᱞ ᱟᱠᱟᱫᱼᱟ᱾ 9 ᱱᱚᱢᱵᱚᱨ ᱨᱮᱭᱟᱜ ᱠᱚᱥᱪᱮᱱ ᱠᱟᱱᱟ, ᱪᱟᱹᱱᱫᱽᱨᱟᱹ ᱮᱸᱜᱟᱛ ᱫᱚ ᱪᱮᱫ ᱮ ᱞᱚᱞᱚᱭᱮᱫ ᱛᱟᱦᱮᱱᱟ? ᱮ ᱨᱮ ᱢᱮᱱᱟᱜᱼᱟ ᱫᱟᱜ, ᱫᱟᱠᱟ, ᱩᱛᱩ ᱥᱮ ᱪᱟᱭ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱫᱟᱜ᱾ 10 ᱱᱚᱢᱵᱚᱨ ᱨᱮᱭᱟᱜ ᱠᱚᱥᱪᱮᱱ ᱠᱟᱱᱟ, ᱫᱤᱥᱚᱢ ᱵᱷᱚᱠᱛᱟ ᱠᱟᱹᱦᱱᱤ ᱞᱮᱠᱟᱛᱮ ᱥᱟᱨ ᱠᱟᱹᱯᱤ ᱫᱚ ᱚᱠᱚᱭᱮ ᱥᱟᱵ ᱞᱮᱫᱟ? ᱮ ᱨᱮ ᱢᱮᱱᱟᱜᱼᱟ ᱯᱮᱲᱟ ᱠᱚᱲᱟ, ᱜᱩᱯᱤ ᱠᱚᱲᱟ, ᱟᱛᱳ ᱦᱚᱲ ᱥᱮ ᱥᱤᱫᱩ ᱠᱟᱹᱱᱩ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱰᱤ ᱱᱟᱢᱵᱟᱨ, ᱥᱤᱫᱩ ᱠᱟᱹᱱᱩ᱾ ᱥᱤᱫᱩ ᱠᱟᱹᱱᱩ ᱛᱟᱹᱠᱤᱱ ᱜᱮ ᱥᱟᱨ ᱠᱟᱹᱯᱤ ᱥᱟᱵ ᱠᱟᱛᱮ ᱤᱝᱨᱮᱡᱽ ᱥᱟᱶ ᱞᱟᱹᱲᱦᱟᱹᱭ ᱞᱟᱹᱜᱤᱫ ᱠᱤᱱ ᱪᱟᱞᱟᱜ ᱠᱟᱱ ᱛᱟᱦᱮᱱᱟ᱾ 11 ᱱᱚᱢᱵᱚᱨ ᱨᱮᱭᱟᱜ ᱠᱚᱥᱪᱮᱱ ᱠᱟᱱᱟ, ᱪᱚᱨᱚᱱ ᱟᱯᱟᱛ ᱫᱚ ᱪᱮᱫ ᱨᱳᱜᱽ ᱛᱟᱦᱮᱸ ᱠᱟᱱ ᱛᱟᱭᱟ? ᱪᱚᱨᱚᱱ ᱟᱯᱟᱛ ᱫᱚ ᱪᱮᱫ ᱨᱳᱜᱽ ᱛᱟᱦᱮᱸ ᱠᱟᱱ ᱛᱟᱭᱟ? ᱮ ᱨᱮ ᱢᱮᱞᱮᱨᱤᱭᱟ, ᱴᱤᱵᱷᱤ ᱥᱮ ᱞᱟᱡ ᱦᱟᱹᱥᱩ ᱥᱮ ᱨᱟᱡᱽ ᱨᱳᱜᱽ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱨᱟᱡᱽ ᱨᱳᱜᱽ᱾ ᱪᱚᱨᱚᱱ ᱟᱯᱟᱛ ᱡᱟᱦᱟᱸ ᱫᱚ ᱟᱥᱟᱲ ᱵᱚᱸᱜᱟ ᱵᱚᱞᱚ ᱥᱟᱶᱛᱮ ᱨᱟᱡᱽ ᱨᱳᱜᱽ ᱧᱟᱢᱮ ᱠᱟᱱᱟ᱾ 12 ᱱᱚᱢᱵᱚᱨ ᱨᱮᱭᱟᱜ ᱠᱚᱥᱪᱮᱱ ᱠᱟᱱᱟ, ᱥᱟᱹᱨᱤ, ᱠᱷᱟᱨᱥᱟᱞᱟ ᱟᱨ ᱥᱚᱲᱮ ᱢᱚᱱᱮ ᱜᱮ ᱪᱮᱫ ᱨᱮᱭᱟᱜ ᱨᱮᱦᱮᱫ ᱠᱟᱱᱟ? ᱮ ᱨᱮ ᱢᱮᱱᱟᱜᱼᱟ ᱥᱩᱠ ᱨᱮᱭᱟᱜ ᱨᱮᱦᱮᱫ, ᱠᱤᱥᱟᱹᱬ ᱨᱮᱭᱟᱜ ᱨᱮᱦᱮᱫ, ᱢᱟᱛᱠᱚᱢ ᱨᱮᱭᱟᱜ ᱨᱮᱦᱮᱫ ᱥᱮ ᱢᱩᱨᱩᱫ ᱨᱮᱭᱟᱜ ᱨᱮᱦᱮᱫ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱥᱩᱠ ᱨᱮᱭᱟᱜ ᱨᱮᱦᱮᱫ᱾ 13 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ, ᱪᱚᱸᱫᱽᱨᱟᱭ ᱪᱮᱫ ᱠᱟᱛᱷᱟ ᱟᱸᱡᱚᱢ ᱛᱮ ᱟᱡ ᱦᱤᱞᱤ ᱞᱟᱸᱫᱟ ᱠᱮᱫᱟ? ᱛᱚᱨᱟᱜ ᱠᱟᱛᱷᱟ, ᱧᱩ ᱠᱟᱛᱷᱟ ᱥᱮ ᱨᱟᱭᱵᱟᱨ ᱠᱟᱛᱷᱟ ᱥᱮ ᱨᱮᱸᱜᱮᱡ ᱠᱟᱛᱷᱟ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱵᱚᱛᱚᱨᱚᱜ ᱠᱟᱛᱷᱟ᱾ ᱱᱚᱣᱟ ᱫᱚ ᱫᱤᱥᱚᱢ ᱵᱷᱚᱠᱛᱟ ᱯᱩᱛᱷᱤ ᱠᱷᱚᱱ ᱜᱮ ᱦᱮᱡ ᱟᱠᱟᱱᱟ᱾ ᱟᱨ ᱡᱟᱦᱟᱸ ᱛᱤᱱᱟᱹᱜ ᱠᱚᱥᱪᱮᱱ ᱯᱮ ᱧᱮᱞ ᱧᱟᱢᱮᱫ ᱠᱟᱱᱟ, ᱮᱠᱮᱱ ᱱᱚᱣᱟ ᱫᱤᱥᱚᱢ ᱵᱷᱚᱠᱛᱟ ᱠᱟᱹᱦᱱᱤ ᱠᱷᱚᱱ ᱜᱮ ᱦᱮᱡ ᱟᱠᱟᱱᱟ᱾ 14 ᱱᱚᱢᱵᱚᱨ ᱨᱮᱭᱟᱜ ᱠᱚᱥᱪᱮᱱ ᱠᱟᱱᱟ, ᱥᱤᱨᱡᱚᱱ ᱜᱟᱭᱟᱱ ᱞᱮᱠᱟᱛᱮ ᱨᱤᱢᱤᱞ ᱫᱚᱭ ᱚᱠᱚᱭ ᱠᱟᱱᱟ? ᱮ ᱨᱮ ᱢᱮᱱᱟᱜᱼᱟ ᱥᱮᱨᱢᱟ ᱨᱤᱢᱤᱞ, ᱯᱮᱲᱟ ᱥᱮ ᱛᱤᱨᱞᱟᱹ ᱦᱚᱯᱚᱱ ᱥᱮ ᱠᱚᱲᱟ ᱦᱚᱯᱚᱱ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱛᱤᱨᱞᱟᱹ ᱦᱚᱯᱚᱱ᱾ ᱱᱚᱣᱟ ᱫᱚ ᱥᱤᱨᱡᱚᱱ ᱜᱟᱭᱟᱱ ᱠᱷᱚᱱ ᱮ ᱠᱩᱞᱤ ᱟᱠᱟᱫᱼᱟ᱾ ᱟᱨ ᱱᱚᱣᱟ ᱫᱚ ᱠᱮ ᱥᱤ ᱴᱩᱰᱩᱭ ᱚᱞ ᱟᱠᱟᱫᱼᱟ᱾ ᱪᱚᱸᱫᱽᱨᱟᱭ ᱫᱚ ᱜᱷᱟᱥ, ᱱᱚᱰᱮ ᱫᱚ ᱪᱚᱸᱫᱽᱨᱟᱭ ᱫᱚ ᱜᱷᱟᱥ ᱦᱩᱭᱩᱜᱼᱟ᱾ ᱮᱨᱚᱜ ᱡᱚᱠᱷᱮᱡ ᱪᱤᱞᱤ ᱠᱚ ᱡᱚᱴᱮᱫ ᱠᱮᱫᱮᱭᱟ? ᱱᱚᱰᱮ ᱫᱚ ᱪᱤᱞᱤ ᱦᱩᱭᱩᱜᱼᱟ, ᱪᱤᱞᱤ ᱠᱚ ᱡᱚᱴᱮᱫ ᱫᱮ ᱠᱟᱱᱟ᱾ ᱡᱚᱠᱷᱚᱱ ᱪᱚᱸᱫᱽᱨᱟᱭ ᱜᱷᱟᱥ ᱮ ᱤᱨᱮᱫ ᱠᱟᱱᱟ, ᱮᱱᱠᱷᱟᱱ ᱪᱤᱞᱤ ᱠᱚ ᱡᱚᱴᱮᱫ ᱫᱮ ᱠᱟᱱᱟ? ᱮ ᱨᱮ ᱢᱮᱱᱟᱜᱼᱟ ᱵᱚᱸᱜᱟ, ᱮ ᱨᱮ ᱢᱮᱱᱟᱜᱼᱟ ᱵᱚᱸᱜᱟ, ᱵᱤ ᱨᱮ ᱢᱮᱱᱟᱜᱼᱟ ᱛᱚᱦᱚᱲ, ᱥᱮ ᱥᱤ ᱨᱮ ᱢᱮᱱᱟᱜᱼᱟ ᱨᱚᱴᱮ, ᱥᱮ ᱰᱤ ᱨᱮ ᱢᱮᱱᱟᱜᱼᱟ ᱞᱟᱲ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱞᱟᱲ᱾ ᱞᱟᱲ ᱫᱚ ᱟᱵᱚ ᱵᱤᱧ ᱵᱚᱱ ᱢᱮᱛᱟ ᱠᱚ ᱠᱟᱱᱟ᱾ 16 ᱱᱚᱢᱵᱚᱨ ᱨᱮ ᱠᱚᱥᱪᱮᱱ ᱠᱟᱱᱟ, ᱱᱚᱣᱟ ᱠᱚ ᱢᱩᱫᱽ ᱨᱮ ᱮᱱᱟᱝ ᱫᱚ ᱚᱠᱟᱴᱟᱜ ᱠᱟᱱᱟ? ᱵᱟᱪᱷᱟᱣ ᱢᱮ᱾ ᱱᱚᱰᱮ ᱫᱚ ᱦᱩᱭᱩᱜ ᱠᱟᱱᱟ ᱱᱟᱝ ᱠᱷᱚᱱ ᱠᱚᱥᱪᱮᱱ ᱮ ᱠᱩᱞᱤ ᱟᱠᱟᱫᱼᱟ, ᱢᱮᱱᱫᱚ ᱠᱟᱞ ᱠᱷᱚᱱ, ᱵᱷᱩᱛᱠᱟᱞ, ᱵᱷᱚᱵᱤᱥᱠᱟᱞ, ᱵᱚᱨᱛᱚᱢᱟᱱ ᱠᱟᱞ, ᱡᱟᱦᱟᱸ ᱦᱤᱱᱫᱤ ᱛᱮᱵᱚᱱ ᱯᱟᱲᱦᱟᱣ ᱠᱟᱱᱟ᱾ ᱮ ᱨᱮ ᱢᱮᱱᱟᱜᱼᱟ ᱡᱚᱡᱚᱢ ᱠᱟᱱᱟᱢ, ᱥᱮᱱᱚᱜ ᱠᱟᱱᱟᱢ, ᱥᱤ ᱨᱮ ᱢᱮᱱᱟᱜᱼᱟ ᱠᱩᱢᱵᱽᱲᱩ ᱠᱚ ᱫᱟᱞ ᱠᱮᱫᱮᱭᱟ, ᱰᱤ ᱨᱮ ᱢᱮᱱᱟᱜᱼᱟ ᱧᱩᱧᱩ ᱠᱟᱱᱟᱢ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱠᱩᱢᱵᱽᱲᱩ ᱠᱚ ᱫᱟᱞ ᱠᱮᱫᱮᱭᱟ᱾ ᱛᱚ ᱱᱚᱣᱟ ᱫᱚ ᱮᱱᱟᱱ ᱱᱟᱝ ᱨᱮᱱᱟᱜ ᱥᱮᱱᱴᱮᱱᱥ ᱠᱟᱱᱟ᱾ 17 ᱱᱚᱢᱵᱚᱨ ᱨᱮᱭᱟᱜ ᱠᱚᱥᱪᱮᱱ ᱠᱟᱱᱟ, ᱱᱚᱣᱟ ᱠᱚ ᱢᱩᱫᱽ ᱨᱮ ᱚᱠᱟᱴᱟᱜ ᱠᱩᱲᱤ ᱡᱟᱱᱟᱝ ᱠᱟᱱᱟ? ᱵᱟᱪᱷᱟᱣ ᱢᱮ᱾ ᱢᱮᱱᱫᱚ ᱥᱛᱨᱤᱞᱤᱝ ᱮ ᱠᱩᱞᱤ ᱠᱟᱱᱟ, ᱥᱛᱨᱤᱞᱤᱝ ᱮ ᱠᱩᱞᱤ ᱠᱟᱱᱟ᱾ ᱮ ᱨᱮ ᱥᱮᱛᱟ, ᱥᱩᱠᱨᱤ, ᱠᱟᱞᱚᱴ ᱥᱮ ᱥᱟᱺᱰᱤ᱾ ᱛᱚ ᱥᱛᱨᱤᱞᱤᱝ ᱫᱚ ᱚᱠᱟᱴᱟᱜ ᱠᱟᱱᱟ? ᱠᱩᱲᱤ ᱡᱟᱱᱟᱝ ᱫᱚ ᱠᱟᱞᱚᱴ ᱠᱟᱱᱟ᱾ ᱥᱤ ᱱᱟᱢᱵᱟᱨ ᱨᱮᱭᱟᱜ ᱮᱱᱥᱟᱨ ᱦᱩᱭᱩᱜᱼᱟ᱾ 18 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ, ᱱᱚᱣᱟ ᱠᱚ ᱢᱩᱫᱽ ᱨᱮ ᱚᱠᱟᱴᱟᱜ ᱠᱩᱲᱤ ᱡᱟᱱᱟᱝ ᱵᱟᱝ ᱠᱟᱱᱟ? ᱵᱟᱪᱷᱟᱣ ᱢᱮ᱾ ᱠᱩᱲᱤ ᱡᱟᱱᱟᱝ ᱵᱟᱝ ᱠᱟᱱᱟ, ᱢᱮᱱᱫᱚ ᱯᱩᱞᱤᱝ ᱚᱠᱟᱴᱟᱜ ᱠᱟᱱᱟ? ᱮ ᱨᱮ ᱢᱮᱱᱟᱜᱼᱟ ᱥᱮᱛᱟ, ᱵᱤ ᱨᱮ ᱢᱮᱱᱟᱜᱼᱟ ᱥᱩᱠᱨᱤ, ᱟᱨ ᱥᱤ ᱨᱮ ᱢᱮᱱᱟᱜᱼᱟ ᱠᱟᱞᱚᱴ, ᱟᱨ ᱰᱤ ᱨᱮ ᱢᱮᱱᱟᱜᱼᱟ ᱥᱟᱺᱰᱤ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱰᱤ ᱱᱟᱢᱵᱟᱨ, ᱥᱟᱺᱰᱤ᱾ ᱱᱚᱣᱟ ᱜᱮ ᱯᱩᱞᱤᱝ, ᱢᱮᱱᱫᱚ ᱠᱚᱲᱟ ᱡᱟᱱᱟᱝ ᱨᱮ ᱦᱤᱡᱩᱜᱼᱟ᱾ 19 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ, ᱠᱩᱫᱩᱢ ᱨᱮ ᱠᱩᱬᱤᱫ ᱠᱩᱬᱤᱫ, ᱫᱟᱜ ᱨᱮᱠᱚ ᱪᱟᱥᱟ, ᱜᱷᱩᱴᱩ ᱨᱮᱠᱚ ᱠᱷᱟᱹᱨᱟᱹᱭᱟ, ᱢᱟᱱᱮ ᱫᱚ ᱪᱮᱫ ᱠᱟᱱᱟ? ᱮ ᱱᱟᱢᱵᱟᱨ ᱨᱮ ᱢᱮᱱᱟᱜᱼᱟ ᱦᱟᱹᱠᱩ, ᱵᱤ ᱨᱮ ᱢᱮᱱᱟᱜᱼᱟ ᱨᱚᱴᱮ, ᱥᱤ ᱨᱮ ᱢᱮᱱᱟᱜᱼᱟ ᱡᱚᱱᱰᱨᱟ, ᱰᱤ ᱨᱮ ᱢᱮᱱᱟᱜᱼᱟ ᱠᱚᱫᱮ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱦᱟᱹᱠᱩ᱾ 20 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ, ᱠᱩᱫᱩᱢ ᱨᱮ ᱠᱩᱬᱤᱫ ᱠᱩᱬᱤᱫ, ᱯᱩᱸᱰ ᱠᱟᱹᱥᱤ ᱦᱮᱸᱫᱮ ᱵᱟᱵᱮᱨ ᱛᱮᱠᱚ ᱛᱚᱞ ᱛᱚᱞᱮᱭᱟ, ᱢᱟᱱᱮ ᱫᱚ ᱪᱮᱫ ᱠᱟᱱᱟ? ᱦᱮᱸᱫᱮ ᱠᱟᱹᱥᱤ, ᱯᱩᱸᱰ ᱠᱟᱹᱥᱤ, ᱞᱩᱢᱟᱹᱝ ᱥᱮ ᱠᱩᱢᱟᱹᱝ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱞᱩᱢᱟᱹᱝ᱾ 21 ᱱᱚᱢᱵᱚᱨ ᱨᱮᱭᱟᱜ ᱠᱚᱥᱪᱮᱱ ᱠᱟᱱᱟ, ᱥᱤᱨᱡᱚᱱ ᱜᱟᱭᱟᱱ ᱟᱠᱷᱲᱟ ᱞᱮᱠᱟᱛᱮ ᱵᱟᱹᱞᱤ ᱫᱚᱭ ᱚᱠᱚᱭ ᱠᱟᱱᱟ? ᱮ ᱨᱮ ᱢᱮᱱᱟᱜᱼᱟ ᱠᱤᱥᱟᱹᱬ ᱢᱟᱱᱣᱟ, ᱨᱮᱸᱜᱮᱡ ᱢᱟᱱᱣᱟ, ᱥᱤ ᱨᱮ ᱢᱮᱱᱟᱜᱼᱟ ᱪᱟᱹᱥᱤ ᱦᱚᱯᱚᱱ, ᱟᱨ ᱰᱤ ᱨᱮ ᱢᱮᱱᱟᱜᱼᱟ ᱛᱤᱨᱞᱟᱹ ᱦᱚᱯᱚᱱ᱾ ᱛᱚ ᱥᱤᱨᱡᱚᱱ ᱜᱟᱭᱟᱱ ᱟᱠᱷᱲᱟ ᱞᱮᱠᱟᱛᱮ ᱵᱟᱹᱞᱤ, ᱵᱟᱹᱞᱤ ᱫᱚ ᱚᱠᱚᱭᱟᱜ ᱧᱩᱛᱩᱢ ᱛᱟᱦᱮᱱᱚᱜ ᱠᱟᱱᱟ? ᱢᱤᱫᱴᱟᱝ ᱨᱮᱸᱜᱮᱡ ᱢᱟᱱᱣᱟᱣᱟᱜ᱾ ᱵᱤ ᱱᱟᱢᱵᱟᱨ ᱨᱮᱭᱟᱜ ᱮᱱᱥᱟᱨ ᱦᱩᱭᱩᱜᱼᱟ᱾ 22 ᱱᱚᱢᱵᱚᱨ ᱨᱮᱭᱟᱜ ᱠᱚᱥᱪᱮᱱ ᱠᱟᱱᱟ, ᱥᱚᱸᱜᱮ ᱥᱚᱦᱱᱟ ᱞᱮᱠᱟᱛᱮ ᱥᱩᱥᱤᱞ ᱰᱟᱹᱱ ᱠᱟᱛᱷᱟ ᱟᱸᱡᱚᱢ ᱠᱟᱛᱮ ᱪᱮᱫ ᱮ ᱪᱮᱠᱟ ᱠᱮᱫᱟ? ᱮ ᱨᱮ ᱢᱮᱱᱟᱜᱼᱟ ᱨᱟᱜ ᱠᱮᱫᱟᱭ, ᱞᱟᱸᱫᱟ ᱠᱮᱫᱟᱭ ᱥᱮ ᱮᱜᱮᱨ ᱠᱮᱫᱟᱭ, ᱥᱮ ᱰᱤ ᱨᱮ ᱢᱮᱱᱟᱜᱼᱟ ᱡᱚᱦᱟ ᱪᱟᱯᱚ ᱠᱟᱛᱮ ᱛᱷᱤᱨ ᱮᱱᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱰᱤ ᱱᱟᱢᱵᱟᱨ, ᱡᱚᱦᱟ ᱪᱟᱯᱚ ᱠᱟᱛᱮ ᱛᱷᱤᱨ ᱮᱱᱟ᱾ ᱡᱚᱠᱷᱚᱱ ᱱᱚᱣᱟ ᱨᱮ ᱟᱡ ᱜᱚᱜᱚ ᱰᱟᱹᱱ ᱠᱚ ᱞᱟᱹᱭ ᱠᱟᱱᱟ, ᱮᱱᱠᱷᱟᱱ ᱩᱱᱤ ᱫᱚ ᱡᱚᱦᱟ ᱪᱟᱯᱚ ᱠᱟᱛᱮ ᱛᱷᱤᱨ ᱮᱱᱟ᱾ 23 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ, ᱴᱷᱮᱢᱠᱟ ᱫᱚ ᱵᱟᱯᱞᱟ ᱨᱮ ᱪᱮᱫ ᱮᱢᱟᱭ ᱠᱚ ᱢᱮᱱᱮᱫ ᱛᱟᱦᱮᱱᱟ? ᱮ ᱨᱮ ᱢᱮᱱᱟᱜᱼᱟ ᱥᱟᱭᱠᱮᱞ, ᱵᱤ ᱨᱮ ᱢᱮᱱᱟᱜᱼᱟ ᱜᱷᱟᱹᱲᱤ, ᱥᱤ ᱨᱮ ᱢᱮᱱᱟᱜᱼᱟ ᱨᱮᱰᱤᱭᱳ ᱟᱨ ᱰᱤ ᱨᱮ ᱢᱮᱱᱟᱜᱼᱟ ᱠᱩᱨᱛᱟᱹ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱜᱷᱟᱹᱲᱤ᱾ 24 ᱱᱚᱢᱵᱚᱨ ᱨᱮᱭᱟᱜ ᱠᱚᱥᱪᱮᱱ ᱠᱟᱱᱟ, ᱦᱮᱸ ᱩᱱᱤ ᱫᱩᱸᱫᱷᱤ ᱵᱷᱤᱰᱤ ᱢᱤᱫ ᱦᱟᱨᱚᱯ ᱦᱚᱸ ᱵᱟᱭ ᱵᱟᱰᱟᱭᱟ, ᱱᱚᱣᱟ ᱠᱟᱛᱷᱟ ᱚᱠᱚᱭᱮ ᱨᱚᱲ ᱞᱮᱫᱟ? ᱮ ᱨᱮ ᱢᱮᱱᱟᱜᱼᱟ ᱴᱷᱮᱢᱠᱟ, ᱟᱯᱟᱛ ᱛᱮᱫ, ᱥᱤ ᱨᱮ ᱢᱮᱱᱟᱜᱼᱟ ᱟᱡ ᱦᱤᱞᱤ, ᱰᱤ ᱨᱮ ᱢᱮᱱᱟᱜᱼᱟ ᱜᱩᱨᱩ ᱮᱸᱜᱟᱛ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱰᱤ ᱱᱟᱢᱵᱟᱨ, ᱜᱩᱨᱩ ᱮᱸᱜᱟᱛ᱾ ᱜᱩᱨᱩ ᱟᱡ ᱜᱚᱜᱚ ᱱᱚᱣᱟ ᱠᱟᱛᱷᱟᱭ ᱨᱚᱲ ᱞᱮᱫᱟ᱾ 25 ᱱᱚᱢᱵᱚᱨ ᱨᱮᱭᱟᱜ ᱠᱚᱥᱪᱮᱱ ᱠᱟᱱᱟ, ᱨᱮᱸᱜᱮᱡ ᱦᱚᱯᱚᱱ ᱮᱨᱟ ᱞᱮᱠᱟᱛᱮ ᱞᱩᱠᱷᱤᱭᱟᱜ ᱡᱤᱭᱚᱱ ᱨᱮ ᱫᱤᱱᱟᱹᱢ ᱨᱮ ᱪᱮᱫ ᱢᱟᱸᱰᱨᱟᱜ ᱠᱟᱱ ᱛᱟᱦᱮᱱᱟ? ᱮ ᱨᱮ ᱢᱮᱱᱟᱜᱼᱟ ᱫᱩᱠ ᱨᱮᱭᱟᱜ ᱨᱤᱢᱤᱞ, ᱮᱱᱮᱡ ᱥᱮᱨᱮᱧ, ᱥᱤ ᱨᱮ ᱢᱮᱱᱟᱜᱼᱟ ᱫᱩᱞᱟᱹᱲ ᱨᱟᱥᱟ, ᱰᱤ ᱨᱮ ᱢᱮᱱᱟᱜᱼᱟ ᱧᱩ ᱦᱚᱲ ᱠᱚ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱫᱩᱠ ᱨᱮᱭᱟᱜ ᱨᱤᱢᱤᱞ᱾ 26 ᱨᱮᱭᱟᱜ ᱠᱚᱥᱪᱮᱱ ᱠᱟᱱᱟ, ᱞᱩᱠᱷᱤ ᱦᱟᱱᱦᱟᱨ ᱛᱮᱫ ᱫᱚ ᱚᱠᱚᱭᱟᱜ ᱠᱟᱛᱷᱟ ᱟᱸᱡᱚᱢ ᱛᱮ ᱢᱮᱫ ᱨᱮ ᱢᱟᱹᱨᱤᱪ ᱴᱷᱚᱪ ᱟᱫᱮ ᱞᱮᱠᱟᱭ ᱟᱹᱭᱠᱟᱹᱣ ᱠᱮᱫᱟ? ᱮ ᱨᱮ ᱢᱮᱱᱟᱜᱼᱟ ᱞᱩᱠᱷᱤᱭᱟᱜ ᱠᱟᱛᱷᱟ ᱟᱸᱡᱚᱢ ᱛᱮ, ᱵᱤ ᱨᱮ ᱢᱮᱱᱟᱜᱼᱟ ᱜᱩᱨᱩᱣᱟᱜ ᱠᱟᱛᱷᱟ, ᱥᱤ ᱨᱮ ᱢᱮᱱᱟᱜᱼᱟ ᱯᱮᱲᱟᱣᱟᱜ ᱠᱟᱛᱷᱟ, ᱰᱤ ᱨᱮ ᱢᱮᱱᱟᱜᱼᱟ ᱟᱡ ᱡᱟᱶᱟᱭᱟᱜ ᱠᱟᱛᱷᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱰᱤ ᱱᱟᱢᱵᱟᱨ, ᱟᱡ ᱡᱟᱶᱟᱭᱟᱜ ᱠᱟᱛᱷᱟ ᱟᱸᱡᱚᱢ ᱛᱮ᱾ 27 ᱱᱚᱢᱵᱚᱨ ᱨᱮᱭᱟᱜ ᱠᱚᱥᱪᱮᱱ ᱠᱟᱱᱟ, ᱦᱮᱸᱫᱮ ᱜᱟᱹᱭ ᱠᱟᱹᱦᱱᱤ ᱞᱮᱠᱟᱛᱮ ᱠᱩᱞᱦᱤ ᱯᱤᱸᱰᱟᱹ ᱨᱮᱫᱚ ᱚᱠᱚᱭ ᱠᱤᱱ ᱫᱩᱲᱩᱵ ᱟᱠᱟᱱ ᱛᱟᱦᱮᱱᱟ? ᱮ ᱨᱮ ᱢᱮᱱᱟᱜᱼᱟ ᱱᱟᱣᱟ ᱯᱮᱲᱟ, ᱵᱤ ᱨᱮ ᱢᱮᱱᱟᱜᱼᱟ ᱞᱤᱴᱷᱩ ᱟᱨ ᱪᱟᱹᱱᱫᱽᱨᱟᱹᱭ, ᱥᱤ ᱨᱮ ᱢᱮᱱᱟᱜᱼᱟ ᱢᱟᱹᱨᱟᱹᱫ ᱫᱟᱫᱟ ᱟᱨ ᱦᱚᱯᱚᱱ ᱵᱟ, ᱰᱤ ᱨᱮ ᱢᱮᱱᱟᱜᱼᱟ ᱥᱮᱛᱟ ᱟᱨ ᱯᱩᱥᱤ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱞᱤᱴᱷᱩ ᱟᱨ ᱪᱟᱹᱱᱫᱽᱨᱟᱹᱭ ᱠᱤᱱ ᱫᱩᱲᱩᱵ ᱟᱠᱟᱱ ᱛᱟᱦᱮᱱᱟ᱾ ᱱᱚᱣᱟ ᱦᱚᱸ ᱫᱤᱥᱚᱢ ᱵᱷᱚᱠᱛᱟ ᱯᱩᱛᱷᱤ ᱨᱮᱜᱮ ᱢᱮᱱᱟᱜᱼᱟ, ᱦᱮᱸᱫᱮ ᱜᱟᱹᱭ᱾ ᱟᱨ ᱱᱚᱣᱟ ᱦᱮᱸᱫᱮ ᱜᱟᱹᱭ, ᱟᱨ ᱱᱚᱣᱟ ᱫᱚ ᱦᱟᱺᱰᱤ ᱨᱮᱱᱟᱜ ᱠᱟᱛᱷᱟ, ᱦᱟᱺᱰᱤ ᱤᱫᱤ ᱠᱟᱛᱮ ᱚᱞ ᱢᱮᱱᱟᱜᱼᱟ᱾ ᱦᱟᱺᱰᱤ ᱠᱟᱠᱷᱟᱱᱟᱜ ᱛᱮ ᱪᱮᱫ ᱞᱮᱠᱟ ᱱᱟᱯᱟᱭ ᱜᱷᱟᱨᱚᱸᱡᱽ ᱨᱟᱹᱯᱩᱫᱚᱜ ᱠᱟᱱᱟ, ᱚᱱᱟᱜᱮ ᱱᱚᱣᱟ ᱨᱮ ᱚᱞ ᱢᱮᱱᱟᱜᱼᱟ᱾ 28 ᱱᱚᱢᱵᱚᱨ ᱨᱮᱭᱟᱜ ᱠᱚᱥᱪᱮᱱ ᱠᱟᱱᱟ, ᱠᱚᱭᱚᱜ ᱦᱚᱨ ᱨᱮ ᱛᱟᱦᱮᱸ ᱠᱟᱛᱷᱟ ᱨᱮᱭᱟᱜ ᱢᱟᱱᱮ ᱵᱟᱪᱷᱟᱣ ᱢᱮ᱾ ᱧᱩᱛ, ᱢᱟᱨᱥᱟᱞ, ᱛᱟᱺᱜᱤ ᱥᱮ ᱪᱟᱞᱟᱜ᱾ ᱱᱚᱣᱟ ᱫᱚ ᱢᱟᱱᱮ ᱵᱟᱪᱷᱟᱣ ᱛᱟᱦᱮᱸ ᱠᱟᱱᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱛᱟᱺᱜᱤ᱾ ᱠᱚᱭᱚᱜ ᱦᱚᱨ ᱨᱮ ᱛᱟᱦᱮᱸ ᱢᱚᱛᱞᱚᱵ ᱦᱩᱭᱩᱜ ᱠᱟᱱᱟ ᱛᱟᱺᱜᱤ ᱨᱮ ᱛᱟᱦᱮᱱ᱾ 29 ᱱᱚᱢᱵᱚᱨ ᱨᱮᱭᱟᱜ ᱠᱚᱥᱪᱮᱱ ᱠᱟᱱᱟ, ᱜᱟᱰᱟ ᱟᱲᱮ ᱪᱟᱞᱟᱜ ᱢᱮᱱᱮᱛ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱮ ᱨᱮ ᱢᱮᱱᱟᱜᱼᱟ ᱠᱟᱰᱟ ᱜᱩᱯᱤ ᱪᱟᱞᱟᱜ, ᱵᱤ ᱨᱮ ᱢᱮᱱᱟᱜᱼᱟ ᱢᱮᱨᱚᱢ ᱜᱩᱯᱤ ᱪᱟᱞᱟᱜ, ᱥᱤ ᱨᱮ ᱢᱮᱱᱟᱜᱼᱟ ᱜᱚᱡ ᱪᱟᱞᱟᱜ, ᱰᱤ ᱨᱮ ᱢᱮᱱᱟᱜᱼᱟ ᱜᱟᱰᱟ ᱟᱲᱮ ᱪᱟᱞᱟᱜ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱜᱚᱡ ᱪᱟᱞᱟᱜ᱾ ᱜᱟᱰᱟ ᱟᱲᱮ ᱪᱟᱞᱟᱜ ᱢᱮᱱᱮᱛ ᱫᱚ ᱦᱩᱭᱩᱜ ᱠᱟᱱᱟ ᱜᱚᱡ ᱪᱟᱞᱟᱜ᱾ 30 ᱱᱚᱢᱵᱚᱨ ᱨᱮᱭᱟᱜ ᱠᱚᱥᱪᱮᱱ ᱠᱟᱱᱟ, ᱥᱩᱠ ᱫᱤᱥᱚᱢ ᱪᱟᱞᱟᱜ ᱠᱟᱛᱷᱟ ᱨᱮᱭᱟᱜ ᱢᱟᱱᱮ ᱫᱚ ᱪᱮᱫ? ᱦᱟᱱᱟᱯᱩᱨᱤ, ᱵᱤ ᱨᱮ ᱢᱮᱱᱟᱜᱼᱟ ᱯᱮᱲᱟ ᱚᱲᱟᱜ ᱪᱟᱞᱟᱜ, ᱵᱟᱯᱞᱟ ᱪᱟᱞᱟᱜ ᱥᱮ ᱦᱟᱺᱰᱤ ᱧᱩ ᱪᱟᱞᱟᱜ᱾ ᱛᱚ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱦᱟᱱᱟᱯᱩᱨᱤ ᱪᱟᱞᱟᱜ, A number, ᱥᱩᱠ ᱫᱤᱥᱚᱢ ᱛᱮ ᱪᱟᱞᱟᱣ ᱮᱱᱟ, ᱢᱮᱱᱫᱚ ᱦᱟᱱᱟᱯᱩᱨᱤ ᱛᱮ ᱪᱟᱞᱟᱣ ᱮᱱᱟ᱾ 31 ᱱᱟᱢᱵᱟᱨ ᱨᱮᱭᱟᱜ ᱠᱚᱥᱪᱮᱱ ᱠᱟᱱᱟ, ᱱᱚᱣᱟ ᱠᱚ ᱢᱩᱫᱽᱨᱮ ᱵᱟᱨ ᱜᱚᱴᱟᱝ ᱵᱟᱝ ᱠᱟᱱᱟ, ᱵᱟᱪᱷᱟᱣ ᱢᱮ᱾ ᱵᱟᱨ ᱜᱚᱴᱟᱝ ᱚᱠᱟᱴᱟᱜ ᱵᱟᱝ ᱠᱟᱱᱟ, ᱢᱮᱱᱫᱚ ᱢᱤᱫ ᱜᱚᱴᱟᱝ ᱵᱟᱪᱷᱟᱣ ᱦᱩᱭᱩᱜᱼᱟ᱾ A ᱨᱮ ᱢᱮᱱᱟᱜᱼᱟ ᱚᱠᱚᱭᱮ ᱦᱤᱡᱩᱜ ᱠᱟᱱᱟ, B ᱨᱮ ᱢᱮᱱᱟᱜᱼᱟ ᱢᱮᱱᱟᱜ ᱠᱤᱱ ᱜᱮᱭᱟ, C ᱨᱮ ᱢᱮᱱᱟᱜᱼᱟ ᱚᱠᱟᱭᱮᱱᱟ ᱠᱤᱱ, ᱟᱨ D ᱨᱮ ᱢᱮᱱᱟᱜᱼᱟ ᱚᱠᱟ ᱜᱮ ᱵᱟᱝ᱾ ᱛᱚ ᱚᱠᱟᱴᱟᱜ ᱫᱚ ᱢᱤᱫ ᱜᱚᱴᱟᱝ ᱠᱟᱱᱟ, ᱢᱮᱱᱫᱚ ᱵᱟᱨ ᱜᱚᱴᱟᱝ ᱵᱟᱝ ᱠᱟᱱᱟ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ A number, ᱚᱠᱚᱭᱮ ᱦᱤᱡᱩᱜ ᱠᱟᱱᱟ᱾ ᱱᱚᱰᱮ ᱠᱷᱚᱱ ᱢᱤᱫ ᱜᱚᱴᱟᱝ ᱨᱮᱱᱟᱜ ᱠᱟᱛᱷᱟ ᱵᱟᱰᱟᱭ ᱧᱟᱢᱚᱜ ᱠᱟᱱᱟ᱾ 32 ᱨᱮᱵᱚᱱ ᱧᱮᱞ ᱮᱫᱟ, ᱩᱥᱩᱞ ᱨᱮᱭᱟᱜ ᱩᱞᱴᱟᱹ ᱠᱟᱛᱷᱟ ᱠᱟᱱᱟ, ᱵᱟᱪᱷᱟᱣ ᱢᱮ᱾ A ᱨᱮ ᱢᱮᱱᱟᱜᱼᱟ ᱢᱟᱨᱟᱝ, ᱞᱟᱹᱴᱩ, C ᱨᱮ ᱢᱮᱱᱟᱜᱼᱟ ᱯᱷᱮᱰ, ᱟᱨ D ᱨᱮ ᱢᱮᱱᱟᱜᱼᱟ ᱟᱨᱟᱜ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱯᱷᱮᱰ᱾ ᱩᱥᱩᱞ ᱨᱮᱭᱟᱜ ᱩᱞᱴᱟᱹ ᱫᱚ ᱯᱷᱮᱰ ᱦᱩᱭᱩᱜᱼᱟ᱾ 33 ᱱᱚᱢᱵᱚᱨ ᱨᱮᱭᱟᱜ ᱠᱚᱥᱪᱮᱱ ᱠᱟᱱᱟ, ᱱᱚᱣᱟ ᱠᱚ ᱢᱩᱫᱽᱨᱮ ᱵᱤᱱ ᱡᱤᱣᱤᱭᱟᱜ ᱠᱟᱱᱟ, ᱵᱟᱪᱷᱟᱣ ᱢᱮ᱾ ᱢᱮᱱᱫᱚ ᱚᱠᱟᱴᱟᱜ ᱫᱚ ᱵᱤᱱᱟᱹ ᱡᱤᱣᱤᱭᱟᱜ ᱡᱤᱱᱤᱥ ᱠᱟᱱᱟ? A ᱨᱮ ᱢᱮᱱᱟᱜᱼᱟ ᱜᱟᱹᱭ, B ᱨᱮ ᱢᱮᱱᱟᱜᱼᱟ ᱥᱟᱜᱟᱲ, C ᱨᱮ ᱢᱮᱱᱟᱜᱼᱟ ᱢᱮᱨᱚᱢ, ᱟᱨ D ᱨᱮ ᱢᱮᱱᱟᱜᱼᱟ ᱵᱷᱤᱰᱤ᱾ ᱛᱚ ᱜᱟᱹᱭ, ᱢᱮᱨᱚᱢ, ᱵᱷᱤᱰᱤ ᱱᱩᱠᱩ ᱠᱚᱣᱟᱜ ᱫᱚ ᱡᱤᱣᱤ ᱢᱮᱱᱟᱜᱼᱟ, ᱢᱮᱱᱠᱷᱟᱱ ᱡᱟᱦᱟᱸ B number ᱠᱟᱱᱟ ᱥᱟᱜᱟᱲ, ᱱᱚᱣᱟ ᱨᱮᱫᱚ ᱡᱤᱣᱤ ᱵᱟᱝ ᱛᱟᱦᱮᱱᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ B number. 34 number ᱨᱮ ᱠᱚᱥᱪᱮᱱ ᱵᱚᱱ ᱧᱮᱞ ᱮᱫᱟ, ᱡᱚᱡᱚ ᱨᱮᱭᱟᱜ ᱩᱞᱴᱟᱹ ᱥᱟᱵᱟᱫ ᱠᱟᱱᱟ, ᱵᱟᱪᱷᱟᱣ ᱢᱮ᱾ ᱢᱮᱱᱫᱚ ᱡᱚᱡᱚ ᱨᱮᱭᱟᱜ ᱩᱞᱴᱟᱹ ᱥᱚᱵᱫ ᱫᱚ ᱚᱠᱟᱴᱟᱜ? A ᱨᱮ ᱢᱮᱱᱟᱜᱼᱟ ᱥᱤᱵᱤᱞ, B ᱨᱮ ᱢᱮᱱᱟᱜᱼᱟ ᱠᱟᱥᱟ, C ᱨᱮ ᱢᱮᱱᱟᱜᱼᱟ ᱦᱟᱲᱦᱟᱫ, D ᱨᱮ ᱢᱮᱱᱟᱜᱼᱟ ᱥᱟᱵᱟᱜ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ A number, ᱥᱤᱵᱤᱞ ᱵᱟᱝᱠᱷᱟᱱ ᱦᱮᱲᱮᱢ᱾ 35 ᱱᱚᱢᱵᱚᱨ, ᱥᱤᱨᱡᱚᱱ ᱯᱩᱛᱷᱤ ᱞᱮᱠᱟᱛᱮ ᱵᱟᱹᱞᱤ ᱫᱚᱭ ᱚᱠᱚᱭ ᱠᱟᱱᱟ? ᱛᱚ ᱱᱚᱣᱟ ᱠᱚᱥᱪᱮᱱ ᱫᱚ ᱨᱤᱯᱤᱴ ᱠᱟᱱᱟ, ᱱᱚᱣᱟ ᱠᱚᱥᱪᱮᱱ ᱵᱟᱨ ᱫᱷᱚᱢ ᱦᱮᱡ ᱟᱠᱟᱱᱟ᱾ A ᱨᱮ ᱢᱮᱱᱟᱜᱼᱟ ᱵᱟᱦᱟ ᱨᱮᱱ ᱡᱟᱶᱟᱭ, B ᱨᱮ ᱢᱮᱱᱟᱜᱼᱟ ᱵᱟᱦᱟ ᱨᱮᱱ ᱜᱟᱛᱮ ᱠᱚᱲᱟ, ᱚᱨ C ᱨᱮ ᱢᱮᱱᱟᱜᱼᱟ ᱢᱤᱫ ᱨᱮᱸᱜᱮᱡ ᱦᱚᱲ, ᱟᱨ D ᱨᱮ ᱢᱮᱱᱟᱜᱼᱟ ᱠᱤᱥᱟᱹᱬ ᱦᱚᱲ᱾ ᱛᱚ ᱵᱟᱹᱞᱤ ᱫᱚᱭ ᱚᱠᱚᱭ ᱠᱟᱱᱟ? ᱢᱤᱫ ᱨᱮᱸᱜᱮᱡ ᱦᱚᱲᱮ ᱛᱟᱦᱮᱱᱚᱜ ᱠᱟᱱᱟ᱾ C number ᱨᱮᱭᱟᱜ ᱮᱱᱥᱟᱨ ᱦᱩᱭᱩᱜᱼᱟ᱾ 36 ᱱᱚᱢᱵᱚᱨ ᱨᱮᱭᱟᱜ ᱠᱚᱥᱪᱮᱱ ᱠᱟᱱᱟ, ᱥᱩᱥᱤᱞ ᱫᱚ ᱜᱟᱹᱰᱤ ᱰᱟᱝᱨᱟ ᱞᱮᱠᱟ ᱚᱠᱚᱭᱮ ᱪᱟᱢᱠᱟᱣ ᱠᱮᱫᱮᱭᱟ? A ᱨᱮ ᱢᱮᱱᱟᱜᱼᱟ ᱟᱡ ᱫᱟᱫᱟ, ᱟᱡ ᱦᱤᱞᱤ, ᱟᱡ ᱜᱚᱜᱚ ᱥᱮ ᱟᱡ ᱵᱟᱵᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ B number, ᱟᱡ ᱦᱤᱞᱤ᱾ ᱟᱡ ᱦᱤᱞᱤ ᱫᱟᱞ ᱫᱟᱞ ᱛᱮ ᱜᱟᱹᱰᱤ ᱰᱟᱝᱨᱟ ᱞᱮᱠᱟᱭ ᱪᱟᱢᱠᱟᱣ ᱫᱮ ᱠᱟᱱᱟ ᱟᱨ ᱫᱟᱞ ᱠᱟᱛᱮ ᱜᱚᱡ ᱩᱛᱟᱹᱨ ᱫᱮ ᱠᱟᱱᱟ᱾ 37 ᱱᱚᱢᱵᱚᱨ ᱨᱮᱭᱟᱜ ᱠᱚᱥᱪᱮᱱ ᱠᱟᱱᱟ, ᱟᱹᱠᱤᱞᱟᱱ ᱦᱚᱲ ᱠᱟᱛᱷᱟ ᱨᱮᱭᱟᱜ ᱢᱟᱱᱮ ᱫᱚ ᱪᱮᱫ ᱦᱩᱭᱩᱜ ᱠᱟᱱᱟ? ᱞᱮᱞᱦᱟ ᱦᱚᱲ, ᱦᱟᱲᱟᱢ ᱦᱚᱲ ᱥᱮ ᱠᱚᱲᱟ ᱦᱚᱲ, ᱥᱮ D ᱨᱮ ᱢᱮᱱᱟᱜᱼᱟ ᱚᱞᱚᱜ ᱯᱟᱲᱦᱟᱜ ᱦᱚᱲ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ D number, ᱚᱞᱚᱜ ᱯᱟᱲᱦᱟᱜ ᱦᱚᱲ᱾ ᱛᱚ ᱠᱟᱹᱴᱤᱡ ᱠᱟᱹᱴᱤᱡ ᱠᱚᱥᱪᱮᱱᱥ ᱨᱮ ᱢᱤᱥᱴᱮᱠᱥ ᱢᱮᱱᱟᱜ ᱜᱮᱭᱟ, ᱛᱚ ᱚᱱᱟ ᱠᱚᱥᱪᱮᱱ ᱫᱚ ᱟᱥᱚᱜ ᱠᱟᱹᱱᱟᱹᱧ ᱟᱯᱮ ᱵᱷᱟᱜᱮ ᱞᱮᱠᱟ ᱯᱟᱲᱦᱟᱣ ᱠᱟᱛᱮ ᱥᱚᱡᱷᱮ ᱠᱟᱛᱮ ᱚᱱᱟ ᱨᱮᱭᱟᱜ ᱮᱱᱥᱟᱨ ᱯᱮ ᱮᱢ ᱠᱟᱜ ᱜᱮᱭᱟ ᱦᱟᱸᱜ᱾ ᱛᱚ ᱫᱮᱞᱟ 38 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱞᱮᱜᱮ᱾ 38 ᱱᱟᱢᱵᱟᱨ ᱨᱮᱭᱟᱜ ᱠᱚᱥᱪᱮᱱ ᱵᱚᱱ ᱧᱮᱞ ᱮᱫᱟ, ᱢᱚᱴᱟ ᱨᱮᱭᱟᱜ ᱩᱞᱴᱟᱹ ᱥᱟᱵᱟᱫ ᱪᱮᱫ ᱠᱟᱱᱟ, ᱵᱟᱪᱷᱟᱣ ᱢᱮ᱾ A ᱨᱮ ᱢᱮᱱᱟᱜ ᱚᱥᱟᱨ, B ᱨᱮ ᱢᱮᱱᱟᱜ ᱥᱟᱠᱲᱟ, ᱟᱨ C ᱨᱮ ᱢᱮᱱᱟᱜ ᱪᱚᱯᱮᱭᱟ, ᱟᱨ D ᱨᱮ ᱢᱮᱱᱟᱜ ᱚᱠᱟ ᱜᱮ ᱵᱟᱝ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ C number, ᱪᱚᱯᱮᱭᱟ᱾ ᱟᱵᱚ ᱵᱚᱱ ᱢᱮᱱ ᱜᱚᱫ ᱛᱟᱦᱮᱱᱟ ᱛᱤᱱᱟᱹᱜ ᱮᱢ ᱪᱚᱯᱮᱭᱟᱭᱮᱱᱟ, ᱢᱮᱱᱫᱚ ᱛᱤᱱᱟᱹᱜ ᱮᱢ ᱨᱚᱦᱚᱲᱮᱱᱟ᱾ ᱛᱚ ᱢᱚᱴᱟ ᱨᱮᱭᱟᱜ ᱩᱞᱴᱟᱹ ᱫᱚ ᱦᱩᱭᱩᱜ ᱠᱟᱱᱟ ᱪᱚᱯᱮᱭᱟ ᱟᱨ ᱵᱟᱝᱠᱷᱟᱱ ᱨᱚᱦᱚᱲ᱾ ᱫᱮᱞᱟ ᱞᱟᱦᱟ ᱥᱮᱫ ᱵᱚᱱ ᱧᱮᱞ ᱞᱮᱜᱮ 39 ᱱᱚᱢᱵᱚᱨ ᱨᱮᱭᱟᱜ ᱠᱚᱥᱪᱮᱱ, ᱫᱟᱬᱟᱱ ᱦᱚᱲ ᱵᱷᱮᱱᱛᱟ ᱠᱟᱛᱷᱟ ᱨᱮᱭᱟᱜ ᱢᱟᱱᱮ ᱵᱟᱪᱷᱟᱣ ᱢᱮ᱾ A ᱨᱮ ᱢᱮᱱᱟᱜᱼᱟ ᱠᱚᱢᱲᱳ, B ᱨᱮ ᱢᱮᱱᱟᱜᱼᱟ ᱵᱚᱸᱜᱟ, C ᱨᱮ ᱢᱮᱱᱟᱜᱼᱟ ᱵᱩᱞ ᱦᱚᱲ, ᱟᱨ D ᱨᱮ ᱢᱮᱱᱟᱜᱼᱟ ᱯᱚᱪᱨᱟ ᱦᱚᱲ᱾ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ A number, ᱠᱚᱢᱲᱳ᱾ ᱠᱚᱢᱲᱳ ᱜᱮ ᱟᱵᱚ ᱧᱤᱫᱟᱹ ᱫᱟᱬᱟᱱ ᱦᱚᱲ ᱵᱚᱱ ᱢᱮᱛᱟ ᱠᱚ ᱠᱟᱱᱟ᱾ 40 ᱱᱚᱢᱵᱚᱨ ᱨᱮᱭᱟᱜ ᱱᱚᱣᱟ ᱫᱚ ᱢᱩᱪᱟᱹᱫ ᱠᱚᱥᱪᱮᱱ ᱠᱟᱱᱟ᱾ 12 ᱵᱚᱪᱷᱚᱨ ᱨᱮᱱ ᱠᱟᱹᱥᱤ ᱵᱷᱮᱱᱛᱟ ᱠᱟᱛᱷᱟ ᱨᱮᱭᱟᱜ ᱢᱟᱱᱮ ᱵᱟᱪᱷᱟᱣ ᱢᱮ᱾ A ᱨᱮ ᱢᱮᱱᱟᱜᱼᱟ ᱥᱩᱠᱨᱤ, B ᱨᱮ ᱢᱮᱱᱟᱜᱼᱟ ᱢᱮᱨᱚᱢ ᱠᱟᱹᱥᱤ, C ᱨᱮ ᱢᱮᱱᱟᱜᱼᱟ ᱨᱚᱠᱚᱡ, ᱟᱨ D ᱨᱮ ᱢᱮᱱᱟᱜᱼᱟ ᱥᱮᱛᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ C number, ᱨᱚᱠᱚᱡ᱾ ᱨᱚᱠᱚᱡ ᱜᱮ ᱟᱵᱚ 12 ᱵᱚᱪᱷᱚᱨ ᱨᱮᱱ ᱠᱟᱹᱥᱤ ᱵᱚᱱ ᱢᱮᱛᱟ ᱠᱚ ᱠᱟᱱᱟ, ᱪᱮᱫᱟᱜ ᱥᱮ ᱠᱷᱮᱛ ᱠᱚᱨᱮ ᱥᱟᱞ ᱨᱮ ᱢᱤᱫ ᱫᱷᱟᱣ ᱜᱮᱠᱚ ᱧᱟᱢᱚᱜ ᱠᱟᱱᱟ᱾ ᱚᱱᱟ ᱤᱭᱟᱹᱛᱮ ᱱᱩᱠᱩ ᱫᱚ 12 ᱵᱚᱪᱷᱚᱨ ᱨᱮᱱ ᱠᱟᱹᱥᱤ ᱵᱚᱱ ᱢᱮᱛᱟ ᱠᱚ ᱠᱟᱱᱟ᱾ ᱛᱚ ᱱᱚᱣᱟ ᱫᱚ ᱢᱩᱪᱟᱹᱫ ᱠᱚᱥᱪᱮᱱ ᱛᱟᱦᱮᱸ ᱠᱟᱱᱟ᱾ ᱛᱚ ᱟᱯᱮ ᱠᱚᱢᱮᱱᱴ ᱨᱮ ᱞᱟᱹᱭ ᱛᱟᱵᱚᱱ ᱯᱮ ᱟᱯᱮᱭᱟᱜ ᱛᱤᱱᱟᱹᱜ ᱰᱷᱮᱨ ᱠᱚᱥᱪᱮᱱ ᱥᱟᱹᱦᱤᱜ ᱠᱟᱱ ᱛᱟᱯᱮᱭᱟ, ᱚᱱᱟ ᱤᱧ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱥᱟᱶᱛᱮ ᱱᱤᱛ ᱦᱟᱹᱵᱤᱡ ᱛᱮ ᱱᱚᱣᱟ ᱥᱟᱱᱛᱷᱟᱞᱤ ᱠᱞᱟᱥᱮᱥ ᱪᱮᱱᱮᱞ ᱵᱟᱯᱮ ᱥᱟᱵᱥᱠᱨᱟᱭᱤᱵ ᱟᱠᱟᱫᱟ, ᱮᱱᱠᱷᱟᱱ ᱟᱯᱮ ᱥᱟᱵᱥᱠᱨᱟᱭᱤᱵ ᱛᱟᱵᱚᱱ ᱯᱮ᱾ ᱟᱨ ᱥᱟᱶᱛᱮ ᱦᱟᱸᱜ ᱱᱚᱣᱟ ᱥᱟᱱᱛᱷᱟᱞᱤ ᱠᱞᱟᱥᱮᱥ ᱨᱮ ᱜᱟᱯᱟ ᱢᱮᱭᱟᱝ ᱠᱷᱚᱱ ᱜᱮ ᱦᱟᱸᱜ ᱥᱟᱱᱛᱷᱟᱞᱤ ᱚᱞᱪᱤᱠᱤ ᱠᱞᱟᱥ ᱟᱵᱚ ᱵᱚᱱ ᱥᱩᱨᱩᱭᱟ᱾ ᱚᱱᱟ ᱤᱭᱟᱹᱛᱮ ᱟᱜᱟᱨ ᱡᱟᱦᱟᱸᱭ ᱠᱚ ᱚᱞᱪᱤᱠᱤ ᱪᱮᱫᱚᱜ ᱯᱮ ᱢᱮᱱᱫᱟ, ᱮᱱᱠᱷᱟᱱ ᱱᱚᱣᱟ ᱠᱞᱟᱥ ᱥᱟᱶ ᱡᱚᱯᱲᱟᱣ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾